UNO ᱱᱚᱰᱮ 46 ᱨᱮᱡᱩᱞᱮᱥᱚᱱ ᱮ ᱯᱟᱨᱤᱛ ᱟᱠᱟᱫᱼᱟ ᱡᱮ ᱟᱹᱫᱤᱵᱟᱹᱥᱤ ᱠᱚ ᱱᱚᱣᱟ ᱱᱚᱣᱟ ᱨᱮ ᱦᱚᱠ ᱚᱫᱷᱤᱠᱟᱨ ᱠᱚ ᱧᱟᱢᱟ, ᱡᱚᱞ ᱡᱚᱝᱜᱚᱞ ᱡᱚᱢᱤᱱ ᱨᱮ ᱦᱚᱠ ᱚᱫᱷᱤᱠᱟᱨ ᱠᱚ ᱧᱟᱢᱟ᱾ ᱞᱮᱠᱤᱱ ᱛᱮᱦᱮᱧ ᱵᱷᱟᱨᱚᱛ ᱨᱮᱱ ᱟᱹᱫᱤᱵᱟᱹᱥᱤ ᱠᱮ ᱱᱚᱣᱟ ᱡᱚᱞ ᱡᱚᱝᱜᱚᱞ ᱡᱚᱢᱤᱱ ᱨᱮᱱᱟᱜ ᱦᱚᱠ ᱟᱨ ᱚᱫᱷᱤᱠᱟᱨ ᱚᱱᱟ ᱞᱟᱹᱜᱤᱫ ᱵᱟᱠᱚ ᱧᱟᱢᱮᱜᱼᱟ, ᱪᱮᱫᱟᱜ ᱥᱮ UNO ᱨᱮ ᱡᱟᱦᱟᱸ ᱡᱮ ILO convention 107 ᱢᱮᱱᱟᱜᱼᱟ, ᱟᱡ ᱫᱚ ᱚᱱᱟ ᱨᱮᱜᱮ ᱥᱟᱭᱤᱱ ᱟᱠᱟᱫᱼᱟᱭ᱾ 107 ᱨᱮ ᱥᱟᱭᱤᱱ ᱢᱟᱱᱮ ᱜᱮ ᱵᱷᱟᱨᱚᱛ ᱨᱮ ᱟᱹᱫᱤᱵᱟᱹᱥᱤ ᱵᱟᱹᱱᱩᱜ ᱠᱚᱣᱟ ᱢᱮᱱᱛᱮ ᱱᱚᱣᱟᱭ ᱯᱨᱚᱢᱟᱬᱮᱜᱼᱟ᱾ ᱞᱮᱠᱤᱱ ᱡᱟᱦᱟᱸ ᱡᱟᱦᱟᱸᱭ ᱚᱥᱴᱨᱮᱞᱤᱭᱟ ᱠᱚ, ᱠᱟᱱᱟᱰᱟ ᱠᱚ, ᱟᱢᱮᱨᱤᱠᱟ ᱠᱚ, ᱩᱱᱠᱩ ᱫᱚ 169 ᱨᱮᱠᱚ ᱥᱟᱭᱤᱱ ᱠᱮᱜᱼᱟ, ᱟᱨ ᱚᱸᱰᱮ ᱫᱚ ᱚᱸᱰᱮᱱ ᱠᱚ ᱚᱫᱷᱤᱠᱟᱨ ᱠᱮ ᱯᱨᱤᱡᱟᱨᱵᱷ ᱞᱟᱹᱜᱤᱫ, ᱵᱟᱧᱪᱟᱣ ᱞᱟᱹᱜᱤᱫ, ᱟᱹᱫᱤᱵᱟᱹᱥᱤ ᱠᱮ ᱥᱯᱮᱥᱟᱞ ᱯᱨᱚᱴᱮᱠᱥᱚᱱ ᱮᱢ ᱞᱟᱹᱜᱤᱫ 169 ᱨᱮ ᱥᱟᱭᱤᱱ ᱠᱟᱛᱮᱫ ᱩᱱᱠᱩ ᱚᱸᱰᱮᱱᱟᱜ ᱦᱚᱠ ᱟᱨ ᱚᱫᱷᱤᱠᱟᱨ, ᱥᱚᱝᱵᱤᱫᱷᱟᱱ ᱨᱮᱱᱟᱜ ᱡᱟᱦᱟᱸ ᱛᱤᱱᱟᱹᱜ ᱜᱮ ᱚᱸᱰᱮᱱᱟᱜ ᱢᱮᱱᱟᱜ ᱚᱫᱷᱤᱠᱟᱨ, ᱚᱱᱟ ᱠᱚᱠᱚ ᱮᱢᱟ ᱠᱚ ᱠᱟᱱᱟ᱾ ᱞᱮᱠᱤᱱ ᱵᱷᱟᱨᱚᱛ ᱨᱮᱫᱚ ᱚᱱᱟ ᱞᱟᱹᱜᱤᱫ ᱵᱟᱠᱚ ᱮᱢᱟ ᱵᱚᱱ ᱠᱟᱱᱟ᱾ ᱡᱮ ᱚᱛ ᱦᱟᱥᱟ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ UNO ᱨᱮ ᱵᱷᱟᱨᱚᱛ ᱨᱮᱱ ᱯᱨᱚᱫᱷᱟᱱ ᱢᱚᱱᱛᱨᱤ 169 ᱨᱮ ᱵᱟᱝ ᱠᱚ ᱥᱟᱭᱤᱱ ᱟᱠᱟᱫ᱾ ᱡᱮ ᱟᱹᱫᱤᱵᱟᱹᱥᱤ ᱠᱚ ᱟᱠᱚᱣᱟᱜ ᱚᱛᱮ ᱦᱟᱥᱟᱭ ᱛᱮ, ᱟᱹᱫᱤᱵᱟᱹᱥᱤ ᱠᱚ ᱟᱠᱚᱣᱟᱜ ᱵᱤᱨ ᱵᱩᱨᱩᱭ ᱛᱮ ᱠᱟᱵᱩ ᱟᱛᱚᱢ ᱠᱚᱣᱟ᱾ ᱤᱱᱟᱹ ᱞᱚ ᱛᱮ ᱟᱵᱚ ᱢᱟᱱ ᱠᱚ ᱥᱟᱵᱮᱱ ᱵᱚ ᱟᱫᱟᱱᱟ ᱥᱩᱯᱨᱤᱢ ᱠᱳᱨᱴ ᱨᱮᱭᱟᱜ ᱢᱤᱫᱚ ᱥᱟᱛᱚ ᱡᱚᱱᱤᱭᱟ ᱵᱮᱧᱪ ᱡᱟᱡᱽᱢᱮᱱᱴ ᱮ ᱮᱢ ᱛᱟᱲᱟ, ᱚᱠᱚᱱᱟ ᱨᱮ ᱠᱟᱡᱤ ᱠᱮᱫ ᱠᱚᱣᱟ ᱨᱟᱡᱽ ᱥᱚᱨᱠᱟᱨ ᱠᱚ ᱪᱮ ᱟᱯᱮ ᱥᱟᱱᱟᱝ ᱨᱮᱫᱚ ᱯᱮ ST SC ᱵᱷᱤᱛᱟᱹᱨ ᱨᱮ ᱠᱨᱤᱢᱤᱞᱤᱭᱟᱨ ᱯᱮ ᱞᱟᱹᱜᱩ ᱫᱟᱭᱮ, ᱚᱸᱰᱚ ST SC ᱵᱷᱤᱛᱟᱹᱨ ᱨᱮ ᱥᱟᱵ ᱠᱮᱴᱟᱜᱚᱨᱟᱭᱡᱮᱥᱚᱱ ᱯᱮ ᱵᱟᱭ ᱫᱟᱭᱮ᱾ ᱛᱚ ᱱᱤᱱᱟ ᱱᱮᱞᱚ ᱛᱟᱱᱟ ᱡᱩᱫᱤ ᱱᱮᱞᱤᱠᱟ ᱦᱩᱵᱟᱣᱟ, ᱮᱱ ᱨᱮᱫᱚ ᱦᱩᱡᱩᱜ ᱛᱟᱱ ᱫᱤᱱ ᱨᱮ ᱟᱹᱫᱤᱵᱟᱹᱥᱤ ᱠᱚ ᱵᱷᱤᱛᱟᱹᱨ ᱨᱮ ᱮᱠᱚᱛᱟ ᱨᱟᱹᱯᱩᱫᱚᱜᱼᱟ᱾ ᱢᱤᱲᱤᱛᱚ ᱟᱹᱫᱤᱵᱟᱹᱥᱤ ᱢᱚᱧᱪᱚ ᱠᱚᱨᱚᱧᱡᱤᱭᱟᱹ ᱯᱟᱸᱪᱯᱤᱲ ᱯᱟᱥᱴᱟ ᱠᱷᱚᱱ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱟᱠᱟᱫᱼᱟ ᱦᱚᱞᱟᱱᱚᱜ, ᱡᱟᱦᱟᱸ ᱫᱚ ᱠᱚᱨᱚᱧᱡᱤᱭᱟᱹ ᱨᱮᱱᱟᱝ ᱟᱹᱫᱤᱵᱟᱹᱥᱤ ᱥᱟᱝᱥᱠᱨᱤᱛᱤᱠ ᱠᱮᱱᱫᱨᱚ ᱨᱮ ᱢᱟᱱᱟᱣ ᱦᱩᱭ ᱞᱮᱱᱟ᱾ ᱯᱩᱭᱞᱩ ᱛᱮ ᱟᱹᱫᱤᱵᱟᱹᱥᱤ ᱨᱤᱱ ᱵᱤᱨ ᱠᱚ ᱴᱷᱮᱱ ᱫᱷᱩᱯ ᱵᱟᱹᱛᱤ ᱟᱨ ᱫᱤᱭᱟᱹᱲᱟ ᱵᱟᱹᱛᱤ ᱡᱮᱨᱮᱫ ᱠᱟᱛᱮᱫ ᱠᱚ ᱵᱚᱸᱜᱟ ᱵᱩᱨᱩ ᱞᱮᱫ ᱛᱟᱭᱚᱢ ᱛᱮ ᱟᱹᱫᱤᱵᱟᱹᱥᱤ ᱥᱟᱝᱥᱠᱨᱤᱛᱤᱠ ᱠᱮᱱᱫᱨᱚ ᱠᱚᱨᱚᱧᱡᱤᱭᱟᱹ ᱠᱷᱚᱱ ᱢᱤᱫ ᱢᱤᱪᱷᱤᱞ ᱵᱟᱝᱢᱟ ᱨᱟᱞᱤ ᱚᱰᱚᱠ ᱞᱮᱱᱟ, ᱡᱟᱦᱟᱸ ᱫᱚ ᱥᱚᱵ ᱠᱚᱞᱮᱠᱴᱚᱨ ᱚᱯᱷᱤᱥ ᱛᱮ ᱥᱮᱱ ᱞᱮᱱᱟ, ᱡᱟᱦᱟᱸ ᱨᱮ ᱦᱟᱡᱟᱨ ᱦᱟᱡᱟᱨ ᱟᱹᱫᱤᱵᱟᱹᱥᱤ ᱦᱚᱲ ᱥᱮᱞᱮᱫ ᱠᱚ ᱛᱟᱦᱮᱸ ᱠᱟᱱᱟ᱾ ᱡᱟᱦᱟᱸ ᱛᱤᱱᱟᱹᱜ ᱚᱱᱟ ᱴᱚᱴᱷᱟ ᱨᱤᱱ ᱟᱹᱫᱤᱵᱟᱹᱥᱤ ᱠᱚᱠᱚ ᱛᱟᱦᱮᱸ ᱠᱟᱱᱟ, ᱵᱟᱝᱢᱟ ᱠᱚᱨᱚᱧᱡᱤᱭᱟᱹ ᱯᱟᱸᱪᱯᱤᱲ ᱥᱚᱵ ᱰᱤᱵᱷᱤᱡᱚᱱ ᱨᱤᱱ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱮᱴᱟᱜ ᱮᱴᱟᱜ ᱡᱟᱹᱛ ᱨᱤᱱ, ᱩᱱᱠᱩ ᱚᱱᱟ ᱢᱤᱪᱷᱤᱞ ᱵᱟᱝᱢᱟ ᱨᱟᱞᱤ ᱨᱮ ᱥᱮᱞᱮᱫ ᱠᱚ ᱛᱟᱦᱮᱸ ᱠᱟᱱᱟ᱾ ᱟᱨ ᱚᱱᱟ ᱢᱤᱪᱷᱤᱞ ᱥᱤᱫᱷᱟᱹ ᱥᱚᱵ ᱠᱚᱞᱮᱠᱴᱚᱨ ᱚᱯᱷᱤᱥ ᱛᱮ ᱥᱮᱴᱮᱨ ᱠᱟᱛᱮᱫ ᱯᱟᱸᱪᱯᱤᱲ ᱥᱚᱵ ᱠᱚᱞᱮᱠᱴᱚᱨ ᱯᱨᱮᱢᱟᱝᱥᱩ ᱪᱟᱸᱫᱽ ᱠᱮ ᱢᱤᱫ ᱫᱟᱹᱵᱤ ᱥᱟᱠᱟᱢ ᱠᱚ ᱮᱢ ᱟᱠᱟᱫᱮᱭᱟ, ᱡᱟᱦᱟᱸ ᱛᱷᱨᱚ ᱛᱮ ᱢᱩᱠᱷᱭᱚᱢᱚᱱᱛᱨᱤ ᱴᱷᱮᱱ ᱥᱮᱴᱮᱨᱚᱜᱼᱟ, ᱡᱟᱦᱟᱸ ᱨᱮ ᱟᱹᱰᱤ ᱜᱟᱱ ᱟᱭᱢᱟ ᱜᱟᱱ ᱫᱟᱹᱵᱤ ᱠᱚ ᱟᱹᱫᱤᱵᱟᱹᱥᱤ ᱠᱚ ᱵᱤᱨᱳᱫᱷ ᱨᱮ ᱡᱟᱦᱟᱸ ᱥᱚᱨᱠᱟᱨ, ᱠᱮᱱᱫᱨᱚ ᱥᱚᱨᱠᱟᱨ ᱵᱟᱝᱢᱟ ᱨᱟᱡᱽᱡᱚ ᱥᱚᱨᱠᱟᱨ ᱠᱤᱱ ᱟᱹᱜᱩ ᱟᱠᱟᱫᱼᱟ, ᱚᱱᱟ ᱠᱚ ᱵᱤᱨᱳᱫᱷ ᱠᱟᱛᱮᱫ ᱟᱹᱫᱤᱵᱟᱹᱥᱤ ᱢᱤᱬᱤᱛᱚ ᱢᱚᱧᱪᱚ ᱯᱟᱦᱴᱟ ᱠᱷᱚᱱ ᱫᱟᱹᱵᱤ ᱥᱟᱠᱟᱢ ᱮᱢ ᱦᱩᱭ ᱟᱠᱟᱱᱟ᱾ ᱤᱱᱟᱹ ᱛᱟᱭᱚᱢ ᱟᱹᱫᱤᱵᱟᱹᱥᱤ ᱥᱟᱝᱥᱠᱨᱤᱛᱤᱠ ᱠᱮᱱᱫᱨᱚ ᱨᱮ ᱥᱟᱯᱲᱟᱣ ᱞᱮᱱ ᱢᱤᱫ ᱜᱟᱞᱚᱪ ᱟᱠᱷᱲᱟ ᱨᱮ ᱢᱟᱨᱟᱝ ᱯᱮᱲᱟ ᱞᱮᱠᱟᱛᱮ ᱪᱮ ᱜᱟᱞᱚᱪᱤᱭᱟᱹ ᱞᱮᱠᱟᱛᱮ ᱠᱤᱱ ᱥᱮᱴᱮᱨ ᱠᱤᱱ ᱛᱟᱦᱮᱸ ᱠᱟᱱᱟ ᱨᱟᱥᱴᱨᱤᱭᱚ ᱟᱹᱫᱤᱵᱟᱹᱥᱤ ᱢᱚᱧᱪᱚ ᱨᱤᱱ ᱢᱚᱦᱟᱥᱚᱪᱤᱵᱽ ᱠᱨᱤᱥᱱᱟ ᱦᱟᱸᱥᱫᱟ ᱟᱨ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱵᱟᱵᱞᱤ ᱦᱟᱭᱵᱩᱨᱩ, ᱞᱚᱠᱷᱢᱤᱫᱚᱨ ᱥᱤᱝ ᱮᱢᱟᱱ ᱠᱚ ᱥᱮᱴᱮᱨ ᱠᱟᱛᱮᱫ ᱟᱠᱚᱣᱟᱜ ᱜᱟᱞᱚᱪ ᱠᱚ ᱫᱚᱦᱚ ᱞᱮᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱤᱭᱩᱮᱱᱳ ᱱᱚᱰᱮ 46 ᱨᱮᱡᱩᱞᱮᱥᱚᱱ ᱮ ᱯᱟᱨᱤᱛ ᱟᱠᱟᱫᱼᱟ ᱡᱮ ᱟᱹᱫᱤᱵᱟᱹᱥᱤ ᱠᱚ ᱱᱚᱣᱟ ᱱᱚᱣᱟ ᱨᱮ ᱦᱚᱠ ᱚᱫᱷᱤᱠᱟᱨ ᱠᱚ ᱧᱟᱢᱟ, ᱡᱚᱞ ᱡᱚᱝᱜᱚᱞ ᱡᱚᱢᱤᱱ ᱨᱮ ᱦᱚᱠ ᱚᱫᱷᱤᱠᱟᱨ ᱠᱚ ᱧᱟᱢᱟ᱾ ᱞᱮᱠᱤᱱ ᱛᱮᱦᱮᱧ ᱵᱷᱟᱨᱚᱛ ᱨᱤᱱ ᱟᱹᱫᱤᱵᱟᱹᱥᱤ ᱠᱮ ᱱᱚᱣᱟ ᱡᱚᱞ ᱡᱚᱝᱜᱚᱞ ᱡᱚᱢᱤᱱ ᱨᱮᱱᱟᱜ ᱦᱚᱠ ᱟᱨ ᱚᱫᱷᱤᱠᱟᱨ ᱚᱱᱟ ᱞᱟᱹᱜᱤᱫ ᱵᱟᱠᱚ ᱧᱟᱢᱮᱜᱼᱟ, ᱪᱮᱫᱟᱜ ᱥᱮ ᱤᱭᱩᱮᱱᱳ ᱨᱮ ᱡᱟᱦᱟᱸ ᱡᱮ ᱟᱭᱮᱞᱳ ᱠᱚᱱᱵᱷᱮᱱᱥᱚᱱ 107 ᱢᱮᱱᱟᱜᱼᱟ, ᱟᱡ ᱫᱚ ᱚᱱᱟ ᱨᱮᱜᱮ ᱥᱟᱭᱤᱱ ᱟᱠᱟᱫᱼᱟᱭ᱾ 107 ᱨᱮ ᱥᱟᱭᱤᱱ ᱢᱟᱱᱮ ᱜᱮ ᱵᱷᱟᱨᱚᱛ ᱨᱮ ᱟᱹᱫᱤᱵᱟᱹᱥᱤ ᱵᱟᱹᱱᱩᱜ ᱠᱚᱣᱟ ᱢᱮᱱᱛᱮ ᱱᱚᱣᱟᱭ ᱯᱨᱚᱢᱟᱬᱮᱜᱼᱟ᱾ ᱞᱮᱠᱤᱱ ᱡᱟᱦᱟᱸ ᱡᱟᱦᱟᱸᱭ ᱚᱥᱴᱨᱮᱞᱤᱭᱟ ᱠᱚ, ᱠᱟᱱᱟᱰᱟ ᱠᱚ, ᱟᱢᱮᱨᱤᱠᱟ ᱠᱚ, ᱩᱱᱠᱩ ᱫᱚ 169 ᱨᱮᱠᱚ ᱥᱟᱭᱤᱱ ᱠᱮᱜᱼᱟ, ᱟᱨ ᱚᱸᱰᱮ ᱫᱚ ᱚᱸᱰᱮᱱ ᱠᱚ ᱚᱫᱷᱤᱠᱟᱨ ᱠᱮ ᱯᱨᱤᱡᱟᱨᱵᱷ ᱞᱟᱹᱜᱤᱫ, ᱵᱟᱧᱪᱟᱣ ᱞᱟᱹᱜᱤᱫ, ᱟᱹᱫᱤᱵᱟᱹᱥᱤ ᱠᱮ ᱥᱯᱮᱥᱟᱞ ᱯᱨᱚᱴᱮᱠᱥᱚᱱ ᱮᱢ ᱞᱟᱹᱜᱤᱫ 169 ᱨᱮ ᱥᱟᱭᱤᱱ ᱠᱟᱛᱮᱫ ᱩᱱᱠᱩ ᱚᱸᱰᱮᱱᱟᱜ ᱦᱚᱠ ᱟᱨ ᱚᱫᱷᱤᱠᱟᱨ, ᱥᱚᱝᱵᱤᱫᱷᱟᱱ ᱨᱮᱱᱟᱜ ᱡᱟᱦᱟᱸ ᱛᱤᱱᱟᱹᱜ ᱜᱮ ᱚᱸᱰᱮᱱᱟᱜ ᱢᱮᱱᱟᱜ ᱚᱫᱷᱤᱠᱟᱨ, ᱚᱱᱟ ᱠᱚᱠᱚ ᱮᱢᱟ ᱠᱚ ᱠᱟᱱᱟ᱾ ᱞᱮᱠᱤᱱ ᱵᱷᱟᱨᱚᱛ ᱨᱮᱫᱚ ᱚᱱᱟ ᱞᱟᱹᱜᱤᱫ ᱵᱟᱠᱚ ᱮᱢᱟ ᱵᱚᱱ ᱠᱟᱱᱟ᱾ ᱡᱮ ᱚᱛ ᱦᱟᱥᱟ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱤᱭᱩᱮᱱᱳ ᱨᱮ ᱵᱷᱟᱨᱚᱛ ᱨᱮᱱ ᱯᱨᱚᱫᱷᱟᱱ ᱢᱚᱱᱛᱨᱤ 169 ᱨᱮ ᱵᱟᱝ ᱠᱚ ᱥᱟᱭᱤᱱ ᱟᱠᱟᱫᱼᱟ᱾ ᱚᱱᱟ ᱠᱷᱟᱹᱛᱤᱨ ᱛᱮ ᱱᱤᱛᱚᱜ ᱩᱲᱤᱥᱥᱟ, ᱡᱷᱟᱲᱠᱷᱚᱸᱰ ᱨᱮ ᱱᱚᱣᱟ ᱯᱮᱥᱟ ᱨᱮᱱᱟᱜ ᱡᱟᱦᱟᱸ ᱠᱟᱹᱱᱩᱱ, ᱯᱮᱥᱟ ᱠᱟᱹᱱᱩᱱ 1996 ᱢᱮᱱᱟᱜᱼᱟ, ᱱᱚᱣᱟ ᱯᱮᱥᱟ ᱠᱟᱹᱱᱩᱱ ᱨᱮᱱᱟᱜ ᱨᱩᱞᱥ ᱦᱚᱸ ᱱᱚᱰᱮ ᱵᱟᱝ ᱠᱚ ᱵᱮᱱᱟᱣᱮᱫᱼᱟ᱾ ᱟᱫᱚ ᱡᱷᱟᱲᱠᱷᱚᱸᱰ ᱨᱮᱫᱚ ᱟᱞᱮ ᱫᱟᱵᱟᱣ ᱮᱢ ᱠᱟᱛᱮ ᱛᱮᱦᱮᱧ ᱨᱩᱞᱥ ᱠᱚ ᱵᱮᱱᱟᱣᱮᱫᱼᱟ᱾ 2 ᱢᱟᱹᱦᱱᱟᱹ ᱵᱷᱤᱛᱨᱤ ᱛᱮ ᱦᱟᱭᱠᱳᱨᱴ ᱮ ᱢᱮᱱ ᱟᱠᱟᱫᱼᱟᱭ, ᱥᱚᱨᱠᱟᱨ ᱞᱟᱹᱜᱩᱭ ᱢᱮ, ᱟᱨ ᱵᱟᱝᱠᱷᱟᱱ ᱦᱟᱸᱜ ᱠᱳᱨᱴ ᱚᱯᱷ ᱠᱚᱱᱴᱮᱢᱯᱴ ᱱᱟᱦᱟᱜ ᱞᱤᱧ ᱯᱷᱟᱭᱤᱞᱟ᱾ ᱟᱫᱚ ᱱᱚᱰᱮᱱ ᱠᱚ ᱟᱵᱚ ᱩᱲᱤᱥᱥᱟ ᱨᱮᱱ ᱦᱚᱲ ᱱᱚᱣᱟ ᱤᱫᱤ ᱠᱟᱛᱮ ᱡᱟᱜᱽᱨᱩᱠᱛᱟ ᱠᱚᱢ ᱜᱮ ᱠᱷᱟᱹᱛᱤᱨ ᱱᱚᱰᱮ ᱥᱚᱨᱠᱟᱨ ᱪᱮᱛᱟᱱ ᱨᱮ ᱫᱟᱵᱟᱣ ᱵᱟᱭ ᱠᱚ ᱮᱢ ᱫᱟᱲᱮᱭᱟᱜ ᱠᱟᱱᱟ, ᱵᱤᱫᱷᱟᱭᱚᱠ ᱥᱟᱝᱥᱚᱫ ᱪᱮᱛᱟᱱ ᱨᱮ ᱫᱟᱵᱟᱣ ᱵᱟᱠᱚ ᱮᱢ ᱫᱟᱲᱮᱭᱟᱜ ᱠᱟᱱᱟ᱾ ᱟᱵᱚ ᱱᱚᱰᱮ ᱵᱷᱟᱨᱚᱛ ᱨᱮ 47 ᱮᱢᱯᱤᱡ ᱢᱮᱱᱟᱜ ᱠᱚᱣᱟ, ᱥᱤᱰᱩᱞ ᱴᱨᱟᱭᱤᱵᱥ ᱠᱚ, ᱱᱩᱠᱩ ᱚᱠᱚᱭ ᱦᱚᱸ ᱵᱟᱠᱚ ᱨᱚᱲᱮᱜᱼᱟ, ᱮᱠᱥᱮᱯᱴ ᱱᱤᱛᱚᱜ ᱵᱷᱟᱨᱚᱛ ᱟᱹᱫᱤᱵᱟᱹᱥᱤ ᱯᱟᱨᱴᱤ ᱨᱤᱱᱤᱡ ᱨᱟᱡᱽᱠᱩᱢᱟᱨ ᱨᱚᱛᱷ ᱪᱷᱟᱲᱟ ᱠᱟᱛᱮᱫ ᱚᱠᱚᱭ ᱦᱚᱸ ᱥᱚᱝᱵᱤᱫᱷᱟᱱ ᱨᱮ, ᱥᱚᱝᱵᱤᱫᱷᱟᱱ ᱡᱟᱦᱟᱸ ᱡᱮ ᱯᱟᱨᱞᱟᱢᱮᱱᱴ ᱨᱮ ᱱᱚᱣᱟ ᱠᱟᱛᱷᱟ ᱵᱟᱠᱚ ᱨᱚᱲᱮᱜᱼᱟ ᱥᱚᱝᱵᱤᱫᱷᱟᱱ ᱨᱮᱱᱟᱜ᱾ ᱡᱟᱦᱟᱸ ᱟᱹᱫᱤᱵᱟᱹᱥᱤᱭᱟᱜ ᱦᱚᱠ ᱚᱫᱷᱤᱠᱟᱨ ᱢᱮᱱᱟᱜᱼᱟ᱾ ᱚᱱᱟᱛᱮ ᱟᱹᱞᱤᱧ ᱞᱤᱧ ᱟᱥᱟᱭᱟ ᱡᱮ ᱱᱚᱰᱮᱱ ᱠᱚ ᱡᱟᱦᱟᱸᱭ ᱡᱮ ᱢᱮᱢᱵᱟᱨ ᱚᱯᱷ ᱯᱟᱨᱞᱟᱢᱮᱱᱴ ᱢᱮᱱᱟᱜ ᱠᱚᱣᱟ ᱭᱟ ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ ᱨᱮᱱ ᱢᱮᱢᱵᱟᱨ ᱢᱮᱱᱟᱜ ᱠᱚᱣᱟ, ᱱᱩᱠᱩ ᱠᱮ ᱱᱚᱣᱟ ᱠᱮ ᱫᱟᱵᱟᱣ ᱮᱢ ᱢᱟ ᱡᱮ ᱟᱯᱮ ᱱᱚᱣᱟ ᱞᱟᱹᱜᱤᱫ ᱨᱩᱞᱥ ᱵᱮᱱᱟᱣ ᱯᱮ ᱯᱮᱥᱟ ᱨᱮᱱᱟᱜ, ᱛᱟᱠᱤ ᱟᱹᱫᱤᱵᱟᱹᱥᱤ ᱯᱟᱨᱚᱢᱯᱚᱨᱤᱠ ᱜᱨᱟᱢ ᱥᱚᱵᱷᱟ ᱢᱟᱹᱡᱷᱤ ᱠᱚ, ᱯᱟᱨᱜᱟᱱᱟ ᱠᱚ ᱦᱚᱠ ᱟᱨ ᱟᱹᱭᱫᱟᱹᱨᱤ ᱠᱚ ᱧᱟᱢ ᱢᱟ, ᱵᱤᱨ ᱵᱩᱨᱩ ᱨᱮᱱᱟᱜ ᱦᱚᱠ ᱟᱨ ᱟᱹᱭᱫᱟᱹᱨᱤ ᱠᱚ ᱧᱟᱢ ᱢᱟ, ᱢᱟᱹᱞᱤᱠᱟᱱᱟ ᱨᱮᱱᱟᱜ ᱦᱚᱠ ᱟᱨ ᱟᱹᱭᱫᱟᱹᱨᱤ ᱠᱚ ᱧᱟᱢ ᱢᱟ᱾ ᱟᱫᱚ ᱱᱚᱰᱮ ᱢᱟ ᱥᱚᱨᱠᱟᱨ ᱨᱮᱭᱟᱜ ᱚᱠᱟᱨᱮ ᱛᱟᱭ ᱡᱟᱭᱜᱟ ᱛᱤᱱᱟᱹᱜ ᱢᱮᱱᱟᱜᱼᱟ, ᱱᱤᱛᱚᱜ ᱦᱟᱹᱨᱤᱡ ᱛᱟᱦᱥᱤᱞᱫᱟᱨ ᱯᱮ ᱠᱩᱞᱤ ᱟᱠᱟᱫᱮᱭᱟ? ᱵᱟᱝ ᱠᱚ ᱠᱩᱞᱤ ᱟᱠᱟᱫᱮᱭᱟ᱾ ᱠᱟᱞᱮᱠᱴᱚᱨ ᱠᱮ ᱠᱩᱞᱤᱭᱮ ᱢᱟ, ᱵᱟᱝ ᱠᱚ ᱠᱩᱞᱤ ᱟᱠᱟᱫᱮᱭᱟ᱾ ᱟᱹᱞᱤᱧᱟᱜ ᱢᱮᱱ ᱫᱚ, ᱡᱩᱫᱤ ᱢᱮᱱᱮᱜᱼᱟ ᱥᱚᱨᱠᱟᱨᱤ ᱦᱟᱥᱟ ᱨᱮ ᱡᱟᱦᱟᱸᱭ ᱜᱮ ᱢᱮᱱᱟᱜ ᱠᱚᱣᱟ ᱟᱹᱫᱤᱵᱟᱹᱥᱤ ᱪᱟᱦᱮ ᱱᱚᱱ ᱴᱨᱟᱭᱤᱵᱥ ᱠᱚ, ᱟᱹᱞᱤᱧ ᱢᱟᱞᱤᱧ ᱢᱮᱱᱮᱜᱼᱟ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱨᱮᱠᱚᱨᱰ ᱡᱟᱭᱜᱟ ᱠᱚ ᱵᱟᱝ ᱠᱟᱱᱟ, ᱚᱱᱟ ᱦᱟᱥᱟ ᱫᱚ ᱠᱮᱵᱚᱞ ᱟᱨ ᱠᱮᱵᱚᱞ ᱜᱨᱟᱢ ᱥᱚᱵᱷᱟ ᱦᱩᱭ ᱫᱟᱲᱮᱭᱟᱜᱼᱟ᱾ ᱠᱮᱱᱫᱨᱚ ᱥᱚᱨᱠᱟᱨ, ᱨᱟᱡᱽ ᱥᱚᱨᱠᱟᱨᱟᱜ 1 ᱤᱧᱪᱤ ᱦᱟᱥᱟ ᱛᱟᱹᱠᱤᱱ ᱡᱚᱠᱷᱚᱱ ᱵᱟᱹᱱᱩᱜ ᱟᱱᱟᱝ, ᱤᱱᱟᱹᱠᱷᱟᱱ ᱱᱚᱰᱮ ᱪᱮᱫ ᱞᱮᱠᱟᱨᱮ ᱟᱹᱫᱤᱵᱟᱹᱥᱤ ᱰᱤᱥᱯᱞᱮᱥ ᱨᱮᱱᱟᱜ ᱮ ᱠᱟᱹᱢᱤ ᱠᱟᱱᱟ? ᱟᱫᱚ ᱟᱹᱫᱤᱵᱟᱹᱥᱤ ᱱᱚᱣᱟ ᱞᱟᱹᱜᱤᱫ ᱠᱚ ᱮᱵᱷᱮᱱᱚᱜ ᱢᱟ, ᱟᱨ ᱱᱩᱭ ᱜᱚᱵᱷᱢᱮᱱᱴ ᱪᱮᱛᱟᱱ ᱨᱮ ᱠᱳᱨᱴ ᱚᱯᱷ ᱠᱚᱱᱴᱮᱢᱯᱴ ᱨᱮᱱᱟᱜ ᱠᱮᱥ ᱦᱩᱭ ᱫᱟᱲᱮᱭᱟᱜᱼᱟ, ᱠᱚᱱᱥᱴᱤᱴᱤᱭᱩᱥᱚᱱ ᱵᱷᱟᱭᱳᱞᱮᱥᱚᱱ ᱨᱮᱱᱟᱜ ᱠᱮᱥ ᱦᱩᱭ ᱫᱟᱲᱮᱭᱟᱜᱼᱟ, ᱫᱮᱥᱫᱨᱳᱦ ᱨᱮᱱᱟᱜ᱾ ᱟᱫᱚ ᱚᱱᱟ ᱞᱟᱹᱜᱤᱫ ᱟᱯᱮ ᱡᱩᱫᱤ ᱟᱵᱚ ᱯᱮ ᱢᱮᱱᱟ ᱟᱵᱚᱭᱤᱡ ᱦᱚᱲ ᱠᱟᱱ ᱜᱮᱭᱟᱭ, ᱤᱱᱟᱹᱠᱷᱟᱱ ᱢᱟ ᱜᱚᱡ ᱦᱚᱪᱚᱜ ᱯᱮ᱾ ᱟᱹᱞᱤᱧᱟᱜ ᱱᱚᱣᱟ ᱜᱮ ᱢᱮᱱ ᱠᱟᱱᱟ, ᱥᱚᱝᱵᱤᱫᱷᱟᱱ ᱟᱹᱵᱤᱱ ᱥᱟᱶ ᱢᱮᱱᱟᱭᱟ, ᱥᱩᱯᱨᱤᱢ ᱠᱳᱨᱴ ᱚᱨᱰᱟᱨ ᱟᱹᱵᱤᱱ ᱥᱟᱶ ᱢᱮᱱᱟᱭᱟ, ᱱᱩᱭ ᱪᱮᱫ ᱞᱮᱠᱟᱨᱮ ᱢᱮᱱᱮᱜᱼᱟ ᱡᱮ ᱱᱚᱰᱮ ᱥᱚᱨᱠᱟᱨᱤ ᱦᱟᱥᱟ ᱠᱟᱱᱟ? 10 ᱴᱟᱠᱟ ᱨᱮᱱᱟᱜ RTI file ᱠᱟᱛᱮ ᱛᱚᱦᱥᱤᱞᱫᱟᱨ ᱠᱮ ᱠᱚᱭ ᱯᱮᱥᱮ, ᱱᱚᱣᱟ ᱠᱮᱣᱚᱱᱡᱷᱚᱨ ᱨᱮ ᱪᱮ ᱟᱵᱚ ᱱᱚᱣᱟ ᱢᱚᱭᱩᱨᱵᱷᱚᱸᱡᱽ ᱨᱮ ᱚᱠᱟᱨᱮ ᱛᱟᱭ ᱛᱤᱱᱟᱹᱜ ᱤᱭᱟᱹᱨᱮ, ᱛᱤᱱᱟᱹᱜ ᱥᱚᱨᱠᱟᱨᱤ ᱦᱟᱥᱟ ᱛᱟᱭ ᱢᱮᱱᱟᱜ, ᱥᱮᱱᱴᱨᱟᱞ ᱜᱚᱵᱷᱢᱮᱱᱴ ᱟᱨ ᱥᱴᱮᱴ ᱜᱚᱵᱷᱢᱮᱱᱴ ᱟᱜ, ᱚᱱᱟ ᱡᱚᱵᱟᱵ ᱮᱢ ᱢᱟᱭ ᱥᱮ᱾ ᱢᱟᱱᱟᱣ ᱮᱭᱟᱞᱤᱧ, ᱡᱩᱫᱤ 1 ᱤᱧᱪᱤ ᱦᱟᱥᱟᱭ ᱯᱨᱩᱯᱷ ᱟᱭ ᱟᱡ ᱴᱷᱮᱱ ᱢᱮᱱᱟᱜᱼᱟ, ᱮᱱᱠᱷᱟᱱ ᱥᱟᱹᱨᱤᱜᱮ ᱦᱩᱭ ᱫᱟᱲᱮᱭᱟᱜᱼᱟ᱾ ᱟᱹᱞᱤᱧ ᱢᱟᱞᱤᱧ ᱵᱟᱲᱟᱭᱟ ᱥᱩᱯᱨᱤᱢ ᱠᱳᱨᱴ ᱮ ᱢᱮᱱ ᱟᱠᱟᱫ ᱥᱤᱰᱩᱞ ᱮᱨᱤᱭᱟ ᱨᱮ, 1997 ᱥᱩᱯᱨᱤᱢ ᱠᱳᱨᱴ ᱡᱟᱡᱽᱢᱮᱱᱴ ᱢᱮᱱᱟᱜᱼᱟ ᱚᱞᱨᱮᱰᱤ, ᱚᱱᱟᱨᱮ ᱚᱞ ᱟᱠᱟᱫ ᱡᱮ ᱥᱤᱰᱩᱞ ᱮᱨᱤᱭᱟ ᱨᱮ ᱥᱮᱱᱴᱨᱟᱞ ᱜᱚᱵᱷᱢᱮᱱᱴ ᱟᱨ ᱥᱴᱮᱴ ᱜᱚᱵᱷᱢᱮᱱᱴ ᱟᱜ 1 ᱤᱧᱪᱤ ᱦᱟᱥᱟ ᱛᱟᱭ ᱵᱟᱹᱱᱩᱜ ᱟᱱᱟ᱾ ᱤᱱᱟᱹᱠᱷᱟᱱ ᱱᱩᱭ ᱚᱠᱟ ᱞᱮᱠᱟᱨᱮ ᱢᱮᱱ ᱠᱮᱜᱼᱟ ᱡᱮ ᱤᱧᱟᱹᱜ ᱱᱚᱰᱮ ᱥᱚᱨᱠᱟᱨᱤ ᱦᱟᱥᱟ? ᱤᱱᱟᱹᱠᱷᱟᱱ ᱱᱚᱣᱟ ᱢᱟ ᱥᱩᱯᱨᱤᱢ ᱠᱳᱨᱴ ᱟᱜ ᱚᱨᱰᱟᱨ ᱟᱜ ᱠᱷᱤᱞᱟᱯ ᱮ ᱨᱚᱲᱮᱜᱼᱟ᱾ ᱠᱳᱨᱴ ᱚᱯᱷ ᱠᱚᱱᱴᱮᱢᱯᱴᱚᱜ ᱠᱟᱱᱟ ᱪᱮ ᱵᱟᱝ? ᱟᱫᱚ ᱱᱚᱣᱟ ᱡᱤᱱᱤᱥ ᱩᱲᱤᱥᱥᱟ ᱨᱮᱱ ᱵᱩᱫᱽᱫᱷᱤᱡᱤᱵᱤ ᱠᱚ, ᱚᱞ ᱯᱟᱲᱦᱟᱣ ᱥᱤᱠᱷᱱᱟᱹᱛ ᱦᱚᱲ ᱠᱚ ᱵᱟᱠᱚ ᱨᱤᱭᱮᱠᱴ ᱮᱜᱼᱟ᱾ ᱚᱱᱟ ᱠᱷᱟᱹᱛᱤᱨ ᱛᱮ ᱱᱩᱭ ᱢᱮᱱ ᱡᱚᱝ ᱠᱟᱱᱟᱧ, ᱞᱟᱜᱟ ᱠᱚᱣᱟ, ᱠᱟᱵᱽᱡᱟᱭᱟᱹᱧ᱾ ᱟᱫᱚ ᱱᱚᱣᱟ ᱤᱫᱤ ᱠᱟᱛᱮ ᱱᱩᱭᱮ ᱢᱮᱱᱮᱜᱼᱟ, ᱟᱫᱚ ᱥᱩᱯᱨᱤᱢ ᱠᱳᱨᱴ ᱨᱮᱜᱮ ᱢᱟᱲᱟᱝ ᱮ ᱞᱟᱹᱜᱩᱭ ᱢᱟᱭ ᱥᱮ᱾ ᱟᱹᱫᱤᱵᱟᱹᱥᱤ ᱚᱸᱰᱮ ᱛᱤᱱᱟᱹᱜ ᱢᱮᱱᱟᱜ ᱠᱚᱣᱟ? ᱟᱡ 74-75 ᱥᱟᱞ ᱠᱷᱚᱱ ᱟᱡ ᱚᱸᱰᱮ ᱟᱡ ᱠᱚᱞᱮᱡᱤᱭᱟᱢ ᱥᱤᱥᱴᱮᱢ ᱞᱟᱹᱜᱩ ᱠᱟᱛᱮ ᱟᱡ ᱫᱚᱭ ᱫᱩᱲᱩᱵ ᱟᱠᱟᱱᱟ᱾ ᱤᱱᱟᱹᱠᱷᱟᱱ जिसकी जितनी संख्या उसकी उतनी भागीदारी होना चाहिए। भाई, हम जब यहाँ 15% है, अभी हम 8.5% में है, चलो मेरे को 8.5% मेरे को पहले दो ना, हाई कोर्ट, सुप्रीम कोर्ट में हमको जज पहले बनाओ। ᱟᱡᱟᱜ ᱚᱨᱰᱟᱨ ᱠᱷᱤᱞᱟᱯ ᱨᱮ ᱢᱮᱱ ᱢᱟᱭ᱾ ᱟᱫᱚ ᱚᱱᱟ ᱛᱮᱞᱤᱧ ᱢᱮᱱᱟ, उसका ऑर्डर को भी हम ग्राम सभा से खारिज कर सकते हैं। ᱚᱱᱟ ᱠᱷᱟᱨᱤᱡ ᱫᱟᱲᱮ ᱨᱮᱱᱟᱜ ᱠᱮᱯᱟᱥᱤᱴᱤ ᱢᱮᱱᱟᱜᱼᱟ ᱜᱨᱟᱢ ᱥᱚᱵᱷᱟ᱾ ᱪᱮᱫᱟᱜ ᱥᱮ ᱱᱩᱭ ᱫᱚ ᱯᱟᱨᱢᱟᱱᱮᱱᱴ ᱡᱟᱥᱴᱤᱥ ᱵᱚᱰᱤ ᱠᱟᱱᱟᱭ ᱟᱨ ᱩᱱᱤ ᱫᱚ ᱴᱮᱢᱯᱳᱨᱟᱨᱤ ᱟᱨᱴᱤᱯᱷᱤᱥᱤᱭᱟᱞ ᱠᱟᱱᱟᱭ᱾ ᱱᱚᱣᱟ ᱵᱩᱡᱷᱟᱹᱣ ᱦᱩᱭᱩᱜᱼᱟ ᱢᱟᱲᱟᱝ᱾ ᱜᱨᱟᱢ ᱥᱚᱵᱷᱟ ᱫᱚ ᱱᱚᱣᱟ ᱮᱴᱮᱢᱯᱴ ᱛᱤᱥ ᱠᱚ ᱤᱫᱤᱭᱟ ᱥᱩᱯᱨᱤᱢ ᱠᱳᱨᱴ ᱵᱤᱨᱳᱫᱷ ᱨᱮ? ᱚᱱᱟ ᱫᱚ ᱛᱤᱥ ᱠᱚ ᱮᱵᱷᱮᱱᱚᱜᱼᱟ, ᱮᱱ ᱦᱤᱞᱳᱜ ᱠᱚ ᱦᱟᱛᱟᱣᱟ᱾ ᱛᱤᱱᱟᱹᱜ ᱫᱤᱱ ᱮᱵᱷᱮᱱᱚᱜ ᱞᱟᱹᱜᱤᱫ ᱞᱟᱹᱠᱛᱤᱜᱼᱟ? ᱚᱱᱟ ᱫᱚ ᱱᱚᱰᱮᱱ ᱦᱚᱲ ᱠᱚ ᱴᱷᱤᱠᱟᱹᱭᱟ᱾ ᱡᱩᱫᱤ ᱢᱩ ᱠᱷᱚᱱ ᱡᱩᱫᱤ ᱫᱟᱜ ᱯᱟᱨᱚᱢᱚᱜᱼᱟ, ᱤᱱᱟᱹ ᱯᱚᱨᱮ ᱫᱚ ᱴᱷᱤᱠᱟᱹᱭᱟ ᱡᱮ ᱜᱩᱡᱩᱜ ᱞᱟᱹᱜᱤᱫ ᱤᱧ ᱱᱤᱛᱚᱜ ᱫᱚ᱾ ᱟᱫᱚ ᱤᱱᱟᱹ ᱯᱚᱨᱮ ᱫᱚ ᱵᱟᱭ ᱪᱷᱟᱴᱯᱟᱴᱟᱣ ᱫᱟᱲᱮᱭᱟᱜᱼᱟᱭ᱾ ᱢᱩ ᱠᱷᱚᱱ ᱪᱮᱛᱟᱱ ᱯᱟᱨᱚᱢ ᱞᱮᱱᱠᱷᱟᱱ ᱩᱱᱤ ᱫᱚᱭ ᱜᱩᱡᱩᱜᱼᱟ᱾ ᱟᱫᱚ ᱚᱱᱟ ᱞᱟᱦᱟ ᱛᱮᱜᱮ ᱟᱯᱮ ᱞᱤᱧ ᱢᱮᱛᱟᱣ ᱠᱟᱱᱟ, ᱫᱟᱜ ᱯᱮᱨᱮᱡᱚᱜ ᱠᱟᱱᱟ ᱢᱟ᱾ ᱟᱫᱚ ᱠᱚ ᱪᱮᱫ ᱮᱵᱷᱮᱱᱚᱜ ᱠᱷᱟᱱ ᱢᱟ ᱴᱷᱤᱠ ᱜᱮᱭᱟ, ᱮᱵᱷᱮᱱᱚᱜ ᱠᱷᱟᱱ ᱢᱟᱠᱚ ᱴᱷᱤᱠ ᱜᱮᱭᱟ, ᱵᱟᱝᱠᱷᱟᱱ ᱠᱚ ᱪᱟᱵᱟᱜ ᱟᱯᱮ᱾ ᱥᱟᱵᱮᱱ ᱯᱟᱜᱮ ᱛᱤᱥᱤᱝ ᱚᱠᱚᱱ ᱚᱠᱚᱱ ᱛᱟᱨᱮ ᱜᱮ ᱳᱰᱤᱥᱟ ᱨᱮ ᱪᱤ ᱡᱷᱟᱲᱠᱷᱚᱸᱰ ᱨᱮ ᱪᱷᱚᱛᱤᱥᱜᱚᱲ ᱨᱮ ᱠᱚ ᱢᱟᱱᱟᱛᱤᱝ ᱛᱮᱱᱟ ᱟᱹᱫᱤᱵᱟᱹᱥᱤ ᱫᱤᱵᱚᱥ᱾ ᱮᱱᱛᱮ ᱟᱨᱚ ᱢᱤᱭᱟᱹᱱ ᱠᱟᱡᱤ ᱠᱟᱡᱤᱭᱚᱜ ᱛᱟᱱᱟ ᱡᱮ ᱟᱹᱫᱤᱵᱟᱹᱥᱤ ᱠᱚ ᱟᱠᱚᱣᱟᱜ ᱚᱛᱮ ᱦᱟᱥᱟᱭ ᱛᱮ, ᱟᱹᱫᱤᱵᱟᱹᱥᱤ ᱠᱚ ᱟᱠᱚᱣᱟᱜ ᱵᱤᱨ ᱵᱩᱨᱩᱭ ᱛᱮ ᱠᱟᱵᱩ ᱟᱛᱚᱢ ᱠᱚᱣᱟ᱾ ᱤᱱᱟᱹ ᱞᱚᱛᱮ ᱟᱵᱚ ᱢᱟᱱ ᱠᱚ ᱥᱟᱵᱮᱱ ᱵᱚ ᱟᱫᱟᱱᱟ ᱥᱩᱯᱨᱤᱢ ᱠᱳᱨᱴ ᱨᱮᱭᱟᱜ ᱢᱤᱫᱚ ᱥᱟᱛᱚ ᱡᱚᱱᱤᱭᱟ ᱵᱮᱧᱪ ᱡᱟᱡᱽᱢᱮᱱᱴ ᱮ ᱮᱢ ᱛᱟᱲᱟ, ᱚᱠᱚᱱᱟᱨᱮ ᱠᱟᱡᱤ ᱠᱮᱫ ᱠᱚᱣᱟ ᱨᱟᱡᱽ ᱥᱚᱨᱠᱟᱨ ᱠᱚ ᱪᱤ ᱟᱯᱮ ᱥᱟᱱᱟᱝ ᱨᱮᱫᱚ ᱯᱮ ST SC ᱵᱷᱤᱛᱟᱹᱨ ᱨᱮ ᱠᱨᱤᱢᱤᱞᱤᱭᱟᱨ ᱯᱮ ᱞᱟᱹᱜᱩ ᱫᱟᱭᱤᱭᱮ, ᱚᱸᱰᱚ ST SC ᱵᱷᱤᱛᱟᱹᱨ ᱨᱮ ᱥᱟᱵ ᱠᱮᱴᱟᱜᱚᱨᱟᱭᱡᱮᱥᱚᱱ ᱯᱮ ᱵᱟᱭ ᱫᱟᱭᱤᱭᱮ᱾ ᱛᱚ ᱱᱤᱱᱟ ᱱᱮᱞᱚ ᱛᱟᱱᱟ ᱡᱩᱫᱤ ᱱᱮᱞᱤᱠᱟ ᱦᱩᱵᱟᱣᱟ, ᱮᱱ ᱨᱮᱫᱚ ᱦᱩᱡᱩᱜ ᱛᱮᱱ ᱫᱤᱱ ᱨᱮ ᱟᱹᱫᱤᱵᱟᱹᱥᱤ ᱠᱚ ᱵᱷᱤᱛᱟᱹᱨ ᱨᱮ ᱮᱠᱚᱛᱟ ᱨᱟᱹᱯᱩᱫᱚᱜᱼᱟ, ᱫᱚᱞᱤᱛ ᱠᱚ ᱵᱷᱤᱛᱟᱹᱨ ᱨᱮ ᱮᱠᱚᱛᱟ ᱨᱟᱹᱯᱩᱫᱚᱜᱼᱟ᱾ ᱤᱱᱟᱹ ᱞᱚᱛᱮ ᱚᱠᱚᱱ ᱠᱚᱜᱮ ᱥᱚᱢᱟᱡᱽ ᱨᱮ ᱵᱩᱜᱤ ᱛᱮᱠᱚ ᱯᱟᱲᱟᱣ ᱛᱟᱱᱟ ᱠᱚ ᱟᱹᱫᱤᱵᱟᱹᱥᱤ ᱥᱚᱢᱟᱡᱽ ᱨᱮᱱ ᱠᱚ, ᱤᱱᱤ ᱠᱚᱜᱮ ᱡᱩᱫᱤ ᱨᱤᱡᱟᱨᱵᱷᱮᱥᱚᱱ ᱠᱚ ᱛᱮᱠᱚ ᱵᱚᱧᱪᱤᱛᱚᱜᱼᱟ, ᱮᱱ ᱨᱮᱫᱚ ᱱᱮᱱ ᱯᱳᱥᱴ ᱠᱚ ᱫᱤᱠᱩ ᱠᱚ ᱛᱟᱛᱮ ᱥᱮᱱᱚᱜᱼᱟ᱾ ᱤᱱᱟᱹ ᱢᱮᱱᱛᱮ ᱱᱮᱱ ᱥᱩᱯᱨᱤᱢ ᱠᱳᱨᱴ ᱨᱮᱭᱟᱜ ᱡᱮᱱ ᱯᱷᱟᱭᱥᱟᱞᱟ ᱦᱩᱡᱩᱜ ᱮ ᱠᱟᱱᱟ, ᱮᱱ ᱯᱷᱟᱭᱥᱟᱞᱟ ᱜᱮ ᱥᱟᱵᱮᱱ ᱟᱹᱫᱤᱵᱟᱹᱥᱤ ᱥᱚᱢᱟᱡᱽ ᱠᱚ, ᱫᱚᱞᱤᱛ ᱥᱚᱢᱟᱡᱽ ᱠᱚ ᱵᱤᱨᱳᱫᱷ ᱛᱟᱱᱟ ᱠᱚ᱾ ᱚᱸᱰᱚ ᱫᱤᱥᱚᱢ ᱨᱮᱱ ᱯᱨᱚᱫᱷᱟᱱ ᱢᱚᱱᱛᱨᱤ ᱛᱤᱠᱤᱱ ᱛᱮ ᱨᱮ ᱱᱤᱢᱤᱱᱟᱝ ᱟᱨᱫᱟᱥ ᱛᱟᱭᱤᱱ ᱛᱮᱱᱮ ᱪᱤ ᱟᱹᱠᱤᱱ ᱢᱤᱫᱚ ᱚᱨᱰᱤᱱᱟᱱᱥ ᱟᱹᱜᱩ ᱠᱮᱛᱮ ᱱᱮᱱ ᱚᱠᱚᱱᱟ ᱥᱩᱯᱨᱤᱢ ᱠᱳᱨᱴ ᱡᱟᱡᱽᱢᱮᱱᱴ ᱦᱩᱡᱩᱜ ᱠᱟᱱᱟ, ᱤᱱᱟ ᱠᱟ ᱞᱟᱹᱜᱩ ᱢᱮᱱᱛᱮ ᱠᱤᱱ ᱠᱟᱡᱤ ᱠᱮ᱾ ᱨᱤᱡᱟᱨᱵᱷᱮᱥᱚᱱ ᱵᱮᱵᱚᱥᱛᱷᱟ ᱫᱚ ᱡᱟᱹᱛᱤ ᱤᱰᱤᱠᱮ ᱛᱮ ᱦᱚᱵᱟ ᱞᱮᱱᱟ᱾ ᱪᱮᱱᱟ ᱪᱤ ᱡᱟᱵᱮᱱ ᱚᱛᱛᱟᱪᱟᱨ ᱥᱟᱵᱮᱱ ᱡᱚ ᱫᱩᱠᱩ ᱡᱟᱹᱛᱤ ᱤᱫᱤᱠᱮ ᱛᱮᱜᱮ ᱦᱚᱵᱟᱣ ᱛᱟᱱᱟ᱾ ᱢᱤᱫᱚ ᱦᱚᱱ IAS officer ᱦᱚᱱ ᱨᱮᱭᱚ ᱟᱭ ᱡᱩᱫᱤ IIT ᱨᱮ ᱯᱟᱲᱟᱣ ᱛᱟᱱᱟ, IIM ᱨᱮ ᱯᱟᱲᱟᱣ ᱛᱟᱱᱟ, ᱪᱤ AIIMS ᱨᱮ ᱯᱟᱲᱟᱣ ᱛᱟᱱᱟ, ᱤᱱᱤ ᱫᱚ ᱤᱱᱛᱟ ᱨᱮᱠᱚ ᱰᱤᱥᱠᱨᱤᱢᱤᱱᱮᱥᱚᱱ ᱤᱫᱤ ᱛᱟᱱᱟ᱾ ᱤᱱᱤ ᱦᱤᱞᱳᱜ ᱵᱷᱮᱫᱵᱷᱟᱵ ᱠᱚ ᱨᱤᱠᱟᱹᱭ ᱛᱟᱱᱟ᱾ ᱚᱸᱰᱮ ᱟᱵᱚ ᱡᱟᱱᱤ ᱱᱮᱛᱟ ᱭᱟᱱᱮ ᱚᱯᱷᱤᱥᱟᱨ ᱭᱟᱱᱮ ᱥᱟᱵᱮᱱ ᱠᱚᱜᱮ ᱢᱤᱫᱚ ᱵᱷᱮᱫᱵᱷᱟᱵ ᱠᱚ ᱨᱤᱠᱟᱹ ᱠᱚ ᱛᱟᱱᱟ, ᱟᱭᱟᱨ ᱯᱟ ᱠᱟᱠᱚ ᱟᱭᱟᱨ ᱪᱤ ᱠᱚ ᱛᱟᱱᱟ᱾ ᱤᱱᱟ ᱢᱮᱱᱛᱮ ᱵᱷᱟᱨᱚᱛᱤᱭᱚ ᱵᱮᱵᱚᱥᱛᱷᱟ ᱨᱮ ᱡᱚᱵ ᱛᱚᱠ ᱡᱟᱹᱛᱤ ᱵᱮᱵᱚᱥᱛᱷᱟ ᱛᱟᱭᱩᱣᱮ, ᱛᱚᱵ ᱛᱚᱠ ᱟᱵᱩ ᱡᱟᱹᱛᱤ ᱟᱫᱷᱟᱨᱤᱛ ᱨᱤᱡᱟᱨᱵᱷᱮᱥᱚᱱ ᱛᱟᱭᱩ ᱠᱮ ᱚᱸᱰᱚ ᱮᱱᱨᱮ ᱤᱠᱳᱱᱚᱢᱤᱠ ᱥᱴᱮᱴᱟᱥ ᱤᱫᱤ ᱠᱮᱰᱮ ᱛᱮ ᱪᱤ ᱴᱟᱠᱟ ᱯᱚᱭᱥᱟ ᱤᱫᱤ ᱨᱮᱭᱟᱜ ᱥᱛᱷᱤᱛᱤ ᱤᱫᱤ ᱠᱮᱰᱮ ᱛᱮ ᱟᱞᱟᱜ ᱵᱟᱭᱚᱜ ᱠᱟ, ᱵᱟᱱᱛᱮ ᱨᱮᱫᱚ ᱱᱤᱱᱟᱜ ᱮᱥᱩ ᱯᱩᱨᱮ ᱫᱩᱠᱩ ᱦᱚᱵᱟᱣ ᱟᱹᱫᱤᱵᱟᱹᱥᱤ ᱠᱚ ᱪᱮᱛᱟᱱ᱾ ᱡᱟᱹᱛᱤ ᱵᱷᱤᱛᱛᱤ ᱠᱚ ᱡᱚᱱᱚᱜᱚᱬᱚᱱᱟ ᱦᱚᱵᱟᱣ ᱫᱚᱨᱠᱟᱨᱟ, ᱪᱤᱱᱟ ᱪᱤ ᱤᱱᱟ ᱠᱟ ᱦᱚᱵᱟᱭᱟ ᱛᱟᱱᱟ ᱢᱮᱱᱛᱮ ᱚᱠᱚᱱ ᱥᱚᱢᱟᱡᱽ ᱨᱮᱱ ᱠᱚ ᱪᱮᱢᱮᱱ ᱪᱤᱞᱤᱠᱮ ᱢᱮᱱᱟᱜ ᱟᱵᱩ ᱠᱟᱵᱩ ᱪᱤᱨᱜᱟᱹᱞᱮ ᱛᱟᱱᱟ᱾ ᱟᱵᱩ ᱳᱵᱤᱥᱤ ᱠᱚ ᱵᱷᱤᱛᱟᱹᱨ ᱨᱮ ᱠᱷᱟᱥ ᱠᱚᱨᱮ ᱠᱤ ᱛᱟᱨᱟ ᱳᱵᱤᱥᱤ ᱠᱚᱫᱚ ᱮᱥᱩ ᱯᱩᱨᱮ ᱠᱚ ᱞᱟᱦᱟᱭᱮᱱᱟ, ᱛᱟᱨᱟ ᱫᱚᱠᱚ ᱠᱚᱢᱤᱭᱮᱱᱟ᱾ ᱮᱱᱠᱟᱡᱤ ᱟᱵᱩ ᱮᱥᱴᱤ ᱮᱥᱥᱤ ᱨᱮᱫᱚ ᱠᱟ ᱞᱟᱜᱟᱣ ᱠᱟᱱᱟ, ᱤᱱᱟ ᱢᱤᱫᱴᱮᱱ ᱰᱤᱯᱷᱟᱨᱮᱱᱥ ᱠᱚ ᱥᱚᱢᱡᱷᱟᱣ ᱠᱟ᱾ ᱟᱠᱚ ᱫᱚ ᱚᱫᱚᱨ ᱵᱮᱠᱣᱟᱨᱰ ᱠᱞᱟᱥᱮᱥ, ᱚᱸᱰᱮ ᱟᱵᱩ ᱫᱚ ᱥᱤᱰᱩᱞ ᱴᱨᱟᱭᱤᱵ, ᱮᱱᱮᱛᱮ ᱥᱤᱰᱩᱞ ᱠᱟᱥᱴ, ᱮᱱ ᱵᱟᱨᱭᱟ ᱨᱮᱭᱟᱜ ᱠᱚᱱᱥᱮᱯᱴ ᱟᱞᱟᱜᱽ ᱟᱞᱟᱜᱽ ᱢᱮᱱᱟᱜᱼᱟ᱾ ᱢᱮᱱ ᱨᱮᱫᱚ ᱥᱟᱵᱮᱱ ᱠᱚᱣᱟ ᱡᱟᱹᱛᱤ ᱡᱚᱱᱚᱜᱚᱬᱚᱱᱟ ᱦᱚᱵᱟᱣ ᱠᱟ, ᱮᱱᱨᱮ ᱱᱟᱝ ᱟᱵᱩ ᱪᱤᱨᱜᱟᱹᱞᱤᱭᱟ ᱚᱠᱚᱭ ᱠᱚ ᱚᱠᱚᱱ ᱛᱟᱨᱮ ᱢᱮᱱᱟᱜ ᱠᱚᱣᱟ, ᱮᱱ ᱦᱤᱥᱟᱹᱵᱮ ᱛᱮ ᱟᱠᱚᱣᱟᱜ ᱟᱨᱛᱷᱤᱠ ᱵᱤᱠᱟᱥ ᱞᱟᱹᱜᱤᱫ ᱛᱮ ᱱᱤᱛᱤ ᱠᱚ ᱵᱟᱭ ᱫᱟᱭᱩᱜᱼᱟ᱾ ᱟᱞᱮ ᱛᱮᱦᱮᱧ ᱡᱚ ᱵᱤᱥᱥᱚ ᱟᱹᱫᱤᱵᱟᱹᱥᱤ ᱫᱤᱵᱚᱥ 9 ᱛᱟᱹᱨᱤᱠᱷ ᱡᱚ ᱢᱟᱱᱟᱣ ᱵᱟᱛᱟᱣ ᱠᱮᱜᱼᱟ ᱞᱮ, ᱱᱚᱣᱟ ᱨᱮᱭᱟᱜ ᱢᱩᱠᱷᱭᱚ ᱩᱫᱽᱫᱮᱥᱥᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱵᱟᱠᱚ ᱧᱟᱢ ᱫᱟᱲᱮᱭᱟᱜ ᱠᱟᱱᱟ᱾ ᱦᱚᱠ ᱟᱹᱭᱫᱟᱹᱨᱤ ᱧᱟᱢ ᱞᱟᱹᱜᱤᱫ ᱛᱮ ᱟᱵᱚ ᱥᱟᱱᱟᱢ ᱟᱹᱫᱤᱵᱟᱹᱥᱤ ᱠᱚ ᱱᱚᱣᱟ ᱜᱟᱛᱟᱠ ᱨᱮ ᱡᱟᱦᱟᱸ ᱢᱮᱱᱟᱜ ᱠᱚᱣᱟ, ᱢᱤᱱᱤᱢᱟᱢ 10ᱴᱤ ᱠᱚᱢᱩᱱᱤᱴᱤ ᱢᱮᱥᱟ ᱠᱟᱛᱮ ᱛᱮᱦᱮᱧ ᱟᱞᱮ ᱟᱹᱫᱤᱵᱟᱹᱥᱤ ᱠᱚ ᱟᱞᱮ ᱚᱫᱷᱤᱠᱟᱨ ᱠᱚ ᱧᱟᱢ ᱞᱟᱹᱜᱤᱫ ᱛᱮ ᱟᱨ ᱱᱤᱛᱚᱜ ᱡᱚ ᱚᱛ ᱦᱟᱥᱟ ᱨᱮᱭᱟᱜ ᱚᱫᱷᱤᱠᱟᱨ, ᱢᱟᱱᱮ ᱚᱞ ᱯᱟᱲᱦᱟᱣ ᱨᱮᱭᱟᱜ ᱚᱫᱷᱤᱠᱟᱨ, ᱪᱟᱹᱠᱨᱤ ᱨᱮᱭᱟᱜ ᱚᱫᱷᱤᱠᱟᱨ, ᱱᱚᱣᱟ ᱡᱚ ᱚᱫᱷᱤᱠᱟᱨ ᱠᱚ ᱧᱟᱢ ᱞᱟᱹᱜᱤᱫ ᱛᱮ ᱟᱞᱮ ᱥᱟᱱᱟᱢ ᱠᱚᱢᱩᱱᱤᱴᱤ ᱠᱚ ᱟᱠᱚᱣᱟᱜ ᱥᱤᱠᱠᱷᱟ ᱞᱟᱹᱜᱤᱫ, ᱟᱠᱚᱣᱟᱜ ᱞᱤᱯᱤ ᱠᱚ ᱞᱟᱹᱜᱤᱫ ᱛᱮ ᱟᱹᱰᱤᱜᱟᱱ ᱚᱱᱠᱟ ᱥᱚᱢᱚᱥᱥᱟ ᱢᱮᱱᱟᱜᱼᱟ᱾ ᱚᱱᱟ ᱠᱚ ᱪᱮᱫ ᱞᱮᱠᱟ ᱛᱮᱞᱮ ᱦᱟᱥᱚᱞ ᱫᱟᱲᱮᱭᱟᱜᱼᱟ? ᱯᱨᱚᱛᱮᱠ ᱵᱚᱨᱥᱚ ᱚᱱᱠᱟ 3 ᱥᱮᱨᱢᱟ ᱦᱩᱭᱱᱟ, ᱱᱚᱣᱟ ᱟᱞᱮ ᱥᱚᱵ ᱠᱚᱞᱮᱠᱴᱚᱨ ᱢᱟᱫᱽᱫᱷᱚᱢ ᱛᱮ ᱟᱞᱮ ᱢᱩᱠᱷᱭᱚᱢᱚᱱᱛᱨᱤ ᱠᱚ, ᱨᱟᱥᱴᱨᱚᱯᱚᱛᱤ ᱠᱚ, ᱚᱱᱟ ᱠᱚ ᱫᱷᱟᱹᱨᱤᱡ ᱟᱞᱮ ᱞᱮ ᱟᱨᱫᱟᱥ ᱥᱟᱠᱟᱢ ᱞᱮ ᱵᱷᱮᱡᱮᱜᱼᱟ ᱟᱨ ᱟᱞᱮᱭᱟᱜ ᱥᱣᱟᱵᱷᱤᱢᱟᱱ, ᱟᱞᱮᱭᱟᱜ ᱥᱚᱢᱟᱡᱽ, ᱟᱞᱮᱭᱟᱜ ᱥᱚᱝᱥᱠᱨᱩᱛᱤ ᱟᱞᱮ ᱵᱟᱧᱪᱟᱣ ᱫᱚᱦᱚ ᱞᱟᱹᱜᱤᱫ ᱟᱞᱮ ᱢᱤᱫᱴᱮᱱ ᱮᱠᱚᱛᱟ ᱢᱮᱱᱟᱜᱼᱟ, ᱮᱠᱚᱛᱟ ᱞᱮ ᱫᱚᱦᱚᱭᱮᱜᱼᱟ᱾ ᱚᱱᱟ ᱩᱫᱽᱫᱮᱥᱥᱚ ᱤᱫᱤ ᱠᱟᱛᱮ ᱱᱚᱣᱟ ᱜᱟᱛᱟᱠ ᱨᱤᱱ ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ 10 ᱯᱨᱚᱠᱟᱨ ᱨᱤᱱ, ᱩᱱᱠᱩ ᱠᱚ ᱢᱮᱥᱟ ᱠᱟᱛᱮ ᱟᱞᱮ ᱢᱤᱫᱴᱮᱱ ᱢᱤᱲᱤᱛᱚ ᱢᱚᱧᱪᱚ ᱢᱟᱫᱽᱫᱷᱚᱢ ᱛᱮ ᱟᱞᱮ ᱱᱚᱰᱮ ᱢᱮᱥᱟ ᱠᱟᱛᱮ ᱜᱮ ᱟᱞᱮ ᱴᱨᱟᱭᱤᱵᱽ ᱢᱮᱱᱟᱜ ᱞᱮᱜᱮᱭᱟ᱾ ᱟᱨ ᱡᱟᱦᱟᱸ ᱤᱭᱩᱮᱱᱳ ᱠᱚᱨᱮ ᱯᱮ ᱢᱮᱱᱮᱜᱼᱟ ᱡᱮ ᱟᱹᱫᱤᱵᱟᱹᱥᱤ ᱫᱚ ᱵᱷᱟᱨᱚᱛ ᱨᱮ ᱵᱟᱹᱱᱩᱜ ᱠᱚᱣᱟ, ᱚᱱᱟ ᱫᱚ ᱢᱤᱛᱷᱭᱟ ᱠᱟᱱᱟ᱾ ᱟᱨ ᱟᱞᱮᱭᱟᱜ ᱠᱟᱞᱪᱟᱨ, ᱟᱞᱮᱭᱟᱜ ᱥᱚᱝᱥᱠᱨᱩᱛᱤ, ᱥᱚᱵᱷᱭᱚᱛᱟ ᱟᱨ ᱱᱚᱰᱮᱱ ᱠᱚ ᱦᱚᱲ ᱠᱷᱚᱛᱚᱢ ᱞᱟᱹᱜᱤᱫ ᱛᱮ ᱟᱡ ᱡᱮ ᱜᱚᱵᱷᱢᱮᱱᱴ ᱮ ᱯᱨᱚᱭᱟᱥᱮᱜᱼᱟ, ᱚᱱᱟ ᱠᱷᱟᱹᱛᱤᱨ ᱟᱣᱟᱨᱱᱮᱥ ᱞᱮᱠᱟ ᱡᱮᱛᱮ ᱟᱹᱫᱤᱵᱟᱹᱥᱤ ᱞᱮ ᱱᱚᱣᱟ ᱞᱮ ᱢᱮᱛᱟᱣ ᱠᱟᱱᱟ, ᱡᱟᱦᱟᱸ ᱜᱮ ᱠᱟᱹᱢᱤ ᱛᱟᱦᱮᱱ ᱢᱟ, 9 ᱚᱜᱚᱥᱴ ᱦᱤᱞᱳᱜ ᱫᱚ ᱟᱵᱚ ᱫᱚ ᱡᱩᱢᱤᱫ ᱠᱟᱛᱮ ᱟᱵᱚᱣᱟᱜ ᱮᱠᱚᱛᱟ ᱵᱚ ᱫᱮᱠᱷᱟᱣ, ᱚᱱᱟ ᱜᱮ ᱟᱞᱮᱭᱟᱜ ᱠᱟᱢᱚᱱᱟ ᱛᱟᱦᱮᱱ ᱠᱟᱱᱟ᱾ ᱟᱨ ᱟᱵᱚᱣᱟᱜ ᱚᱫᱷᱤᱠᱟᱨ ᱵᱚ ᱥᱟᱵᱽᱵᱚᱥᱛᱟ, ᱚᱱᱟ ᱜᱮ ᱟᱞᱮᱭᱟᱜ ᱱᱮᱦᱚᱨ ᱛᱟᱦᱮᱱ ᱠᱟᱱᱟ ᱥᱟᱱᱟᱢ ᱠᱚ ᱴᱷᱮᱱ᱾ ᱟᱹᱫᱤᱵᱟᱹᱥᱤ ᱫᱤᱵᱚᱥ ᱦᱚᱵᱟᱜ ᱛᱮᱱᱮ ᱫᱚ ᱱᱮᱱ ᱫᱤᱥᱚᱢ ᱨᱮ ᱟᱹᱫᱤᱵᱟᱹᱥᱤ ᱠᱚ ᱥᱚᱵᱮᱱ ᱛᱮ ᱞᱟᱛᱟᱨ ᱠᱚ ᱥᱮᱱᱚᱜ ᱛᱟᱦᱮᱱᱟ, ᱛᱚ ᱡᱚᱠᱷᱚᱡ ᱪᱮᱛᱟᱱ ᱠᱚ ᱥᱮᱱᱚᱜ ᱜᱮ᱾ ᱟᱫᱚ ᱛᱤᱥᱤᱝ ᱱᱮᱱ ᱟᱹᱫᱤᱵᱟᱹᱥᱤ ᱫᱤᱵᱚᱥ ᱯᱮ ᱢᱟᱱᱟᱣ ᱠᱟᱱᱟ, ᱛᱤᱱᱟᱹᱜ ᱨᱟᱥᱟ ᱵᱷᱟᱵ? ᱦᱚᱸ, ᱛᱤᱥᱤᱝ ᱟᱹᱫᱤᱵᱟᱹᱥᱤ ᱫᱤᱵᱚᱥ ᱡᱚ ᱦᱚᱵᱟ ᱛᱟᱦᱮᱱᱟ, ᱠᱮᱲᱮ ᱨᱟᱥᱟ ᱨᱮᱭᱟᱜ ᱠᱟᱡᱮ ᱯᱩᱨᱟᱹ ᱨᱟᱥᱟ ᱜᱮ ᱟᱫᱟᱣ ᱛᱟᱦᱮᱱᱟ᱾ ᱥᱚᱵᱮᱱ ᱦᱚᱸ ᱟᱹᱫᱤᱵᱟᱹᱥᱤ ᱠᱚ ᱫᱟ ᱠᱚ ᱦᱤᱡᱩᱜ ᱵᱮᱴᱟ ᱠᱟᱱᱟ, ᱯᱩᱨᱟᱹ ᱵᱟᱹᱲᱤᱭᱟ ᱟᱫᱟᱣ ᱛᱟᱦᱮᱱᱟ᱾